ᱵᱷᱟᱨᱚᱛᱤᱭᱚ ᱨᱤᱡᱟᱨᱵᱷ ᱵᱮᱝᱠ ᱨᱮᱭᱟᱜ ᱥᱛᱷᱟᱯᱚᱱᱟ ᱛᱤᱥ ᱦᱩᱭ ᱟᱠᱟᱱᱟ? 1 ᱮᱯᱨᱤᱞ 1935 ᱥᱟᱞᱮ᱾ ᱢᱤᱫ ᱥᱮᱨᱢᱟ ᱨᱮ ᱛᱤᱱᱟᱹᱜ ᱨᱤᱛᱩ ᱢᱮᱱᱟᱜᱼᱟ ᱟᱨ ᱚᱠᱟ ᱚᱠᱟ? ᱢᱤᱫ ᱥᱮᱨᱢᱟ ᱨᱮ ᱛᱩᱨᱩᱭ ᱜᱚᱴᱟᱝ ᱨᱤᱛᱩ ᱢᱮᱱᱟᱜᱼᱟ᱾ ᱱᱤᱨᱚᱱ ᱨᱤᱛᱩ, ᱥᱤᱛᱩᱝ ᱨᱤᱛᱩ, ᱡᱟᱹᱯᱩᱫ ᱨᱤᱛᱩ, ᱦᱮᱢᱟᱞ ᱨᱤᱛᱩ, ᱦᱟᱣᱮᱫ ᱨᱤᱛᱩ, ᱨᱟᱵᱟᱝ ᱨᱤᱛᱩ᱾ ᱥᱟᱱᱛᱷᱟᱞ ᱠᱚᱣᱟᱜ ᱯᱟᱹᱨᱤᱥ ᱫᱚ ᱛᱤᱱᱟᱹᱜ ᱴᱷᱮᱱ ᱦᱟᱹᱴᱤᱧ ᱟᱠᱟᱱᱟ? 12 ᱴᱷᱮᱱ᱾ ᱦᱟᱸᱥᱫᱟ, ᱢᱩᱨᱢᱩ, ᱠᱤᱥᱠᱩ, ᱦᱮᱢᱵᱨᱚᱢ, ᱢᱟᱨᱰᱤ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱵᱮᱫᱤᱭᱟ, ᱯᱟᱣᱨᱤᱭᱟ᱾ ᱱᱟᱜᱟᱢ ᱜᱩᱨᱩ ᱫᱚ ᱚᱠᱚᱭ ᱵᱚᱱ ᱢᱮᱛᱟᱭ ᱠᱟᱱᱟ? ᱠᱟᱞᱭᱟᱱ ᱜᱩᱨᱩ᱾ ᱢᱟᱨᱮ ᱦᱟᱯᱲᱟᱢ ᱠᱚ ᱨᱮᱭᱟᱜ ᱠᱟᱛᱷᱟ ᱯᱩᱛᱷᱤ ᱫᱚ ᱚᱠᱚᱭ ᱚᱞ ᱟᱠᱟᱫᱟ? ᱮᱞ ᱳ ᱥᱟᱨᱯᱷᱨᱳᱥᱴ᱾ ᱥᱚᱨᱮᱥ ᱥᱮᱨᱮᱧ ᱯᱩᱛᱷᱤ ᱚᱠᱚᱭ ᱚᱞ ᱟᱠᱟᱫᱟ? ᱵᱟᱵᱩᱞᱟᱞ ᱢᱩᱨᱢᱩ, ᱟᱹᱫᱤᱵᱟᱹᱥᱤ᱾ ᱠᱷᱮᱨᱣᱟᱞ ᱵᱤᱨ ᱯᱩᱛᱷᱤ ᱚᱠᱚᱭ ᱚᱞ ᱟᱠᱟᱫᱟ? ᱯᱚᱱᱰᱤᱛ ᱨᱚᱜᱷᱩᱱᱟᱛᱷ ᱢᱩᱨᱢᱩ᱾ ᱯᱮᱥᱟ ᱠᱟᱹᱱᱩᱱ ᱯᱩᱛᱷᱤ ᱚᱠᱚᱭ ᱚᱞ ᱟᱠᱟᱫᱟ? ᱥᱟᱞᱠᱷᱟᱱ ᱢᱩᱨᱢᱩ᱾ ᱡᱚᱢᱥᱤᱢ ᱵᱤᱱᱛᱤ ᱯᱩᱛᱷᱤ ᱚᱠᱚᱭ ᱚᱞ ᱟᱠᱟᱫᱟ? ᱢᱚᱝᱜᱚᱞ ᱪᱚᱸᱫᱽᱨᱚ ᱥᱚᱨᱮᱱ᱾ ᱦᱟᱲᱟᱢᱟᱜ ᱟᱛᱳ ᱯᱩᱛᱷᱤ ᱚᱠᱚᱭ ᱚᱞ ᱟᱠᱟᱫᱟ? ᱟᱨ ᱠᱟᱥᱴᱮᱨ᱾